1 ᱱᱚᱢᱵᱚᱨ ᱠᱩᱠᱞᱤ, ᱯᱟᱦᱟᱲᱤᱭᱟᱹ ᱵᱤᱫᱽᱨᱳᱦ ᱛᱤᱥ ᱦᱩᱭ ᱞᱮᱱᱟ? ᱚᱯᱥᱮᱱ A 1762 ᱨᱮ, B 1772 ᱨᱮ, C 1782 ᱨᱮ, D 1792 ᱨᱮ᱾ ᱛᱮᱞᱟ ᱚᱯᱥᱮᱱ B 1772 ᱨᱮ᱾ 2 ᱱᱚᱢᱵᱚᱨ ᱠᱩᱠᱞᱤ, ᱯᱟᱦᱟᱲᱤᱭᱟᱹ ᱵᱤᱫᱽᱨᱳᱦ ᱨᱮᱱ ᱟᱹᱭᱩᱨᱤᱭᱟᱹ ᱚᱠᱚᱭ ᱛᱟᱦᱮᱸ ᱠᱟᱱᱟ? ᱚᱯᱥᱮᱱ A Tilka Murmu, B Rani Sarveshwari, C Lal Hembrom, D Jagannath Dhal. ᱛᱮᱞᱟ ᱚᱯᱥᱮᱱ B ᱨᱟᱱᱤ ᱥᱚᱨᱵᱮᱥᱣᱟᱨᱤ᱾ 3 ᱱᱚᱢᱵᱚᱨ ᱠᱩᱠᱞᱤ, ᱛᱟᱢᱟᱲ ᱵᱤᱫᱽᱨᱳᱦ ᱛᱤᱥ ᱦᱩᱭ ᱞᱮᱱᱟ? ᱚᱯᱥᱮᱱ A 1782 ᱨᱮ, B 1772 ᱨᱮ, C 1761 ᱨᱮ, D 1800 ᱨᱮ᱾ ᱛᱮᱞᱟ ᱚᱯᱥᱮᱱ A 1782 ᱨᱮ᱾ 4 ᱱᱚᱢᱵᱚᱨ ᱠᱩᱠᱞᱤ, ᱛᱟᱢᱟᱲ ᱵᱤᱫᱽᱨᱳᱦ ᱨᱮᱱ ᱟᱹᱭᱩᱨᱤᱭᱟᱹ ᱚᱠᱚᱭ ᱛᱟᱦᱮᱸ ᱠᱟᱱᱟ? ᱚᱯᱥᱮᱱ A Bishnu ᱵᱷᱟᱱᱠᱤ, B ᱵᱷᱩᱠᱷᱟᱱ ᱥᱤᱝ, C Ganga Narayan, D Thakur Bholanath ᱥᱤᱝ᱾ ᱛᱮᱞᱟ ᱚᱯᱥᱮᱱ D Thakur Bholanath ᱥᱤᱝ᱾ 5 ᱱᱚᱢᱵᱚᱨ ᱠᱩᱠᱞᱤ, ᱛᱤᱞᱠᱟᱹ ᱟᱱᱫᱳᱞᱚᱱ ᱛᱤᱥ ᱦᱩᱭ ᱞᱮᱱᱟ? ᱚᱯᱥᱮᱱ A 1783 ᱠᱷᱚᱱ 84, B 1783 ᱠᱷᱚᱱ 85, C 1783 ᱠᱷᱚᱱ 86, D 1783 ᱠᱷᱚᱱ 87᱾ ᱛᱮᱞᱟ ᱚᱯᱥᱮᱱ B 1783 ᱠᱷᱚᱱ 85᱾